ᱛᱚ ᱛᱮᱦᱮᱧ ᱦᱮᱡ ᱦᱩᱭ ᱠᱟᱱᱟ ᱠᱟᱨᱤᱜᱟᱸᱣ ᱦᱟᱭ ᱥᱠᱩᱞ, ᱡᱟᱦᱟᱸ ᱮᱢ ᱤ ᱥᱠᱩᱞ ᱢᱮᱱᱟᱜᱼᱟ ᱱᱚᱰᱮ᱾ ᱟᱵᱚ ᱥᱟᱱᱛᱟᱲ ᱠᱚ ᱪᱟᱞᱟᱣᱮᱱ ᱡᱟᱦᱟᱸ ᱫᱚ 19 ᱡᱟᱱᱩᱣᱟᱨᱤ 2026, ᱡᱟᱦᱟᱸ ᱵᱚᱰᱚ ᱟᱨ ᱥᱟᱱᱛᱟᱲ ᱛᱟᱞᱟᱨᱮ ᱡᱟᱦᱟᱸ ᱮᱠᱥᱤᱰᱮᱱᱴ ᱵᱟᱵᱚᱫ ᱛᱮ ᱡᱟᱦᱟᱸ ᱜᱷᱚᱴᱚᱱᱟ ᱦᱩᱭ ᱞᱮᱱᱟ, ᱟᱫᱚ ᱚᱱᱟᱜᱮ ᱱᱚᱰᱮ ᱠᱟᱨᱤᱜᱟᱸᱣ ᱮᱢ ᱤ ᱦᱟᱭ ᱥᱠᱩᱞ ᱨᱮ ᱦᱮᱡ ᱦᱩᱭ ᱠᱟᱱᱟ᱾ ᱠᱟᱹᱴᱤᱡ ᱱᱚᱰᱮ ᱪᱤᱛᱟᱹᱨ ᱠᱚ ᱧᱮᱞ ᱦᱩᱭᱩᱜ ᱠᱟᱱᱟ᱾ ᱦᱮᱸ, ᱢᱚᱡᱽ ᱜᱮ ᱟᱞᱮ ᱫᱚ᱾ ᱟᱪᱪᱷᱟ, ᱠᱟᱹᱴᱤᱡ ᱟᱯᱮᱧ ᱠᱩᱞᱤ ᱯᱮᱭᱟ, ᱦᱳᱭ? ᱱᱚᱰᱮ, ᱟᱪᱪᱷᱟ ᱫᱟᱫᱟ, ᱛᱮᱦᱮᱧ ᱱᱚᱰᱮ ᱡᱟᱦᱟᱸ ᱱᱚᱣᱟ ᱠᱟᱨᱤᱜᱟᱸᱣ ᱮᱢ ᱤ ᱟᱨ ᱦᱟᱭ ᱥᱠᱩᱞ ᱨᱮ ᱡᱟᱦᱟᱸ ᱱᱚᱰᱮ ᱦᱟᱸᱜ ᱠᱮᱢᱯ ᱢᱮᱱᱟᱜᱼᱟ, ᱟᱪᱪᱷᱟ, ᱱᱚᱣᱟ ᱫᱚ ᱚᱠᱟᱴᱟᱜ ᱟᱛᱳ ᱨᱮᱱ ᱯᱮ ᱦᱮᱡ ᱠᱟᱱᱟ ᱱᱚᱰᱮ ᱫᱚ ᱦᱟᱸᱜ? ᱟᱞᱮ ᱫᱚ ᱢᱮᱢᱮᱨᱟᱢ ᱠᱷᱚᱡ ᱦᱤᱨᱤ ᱞᱮᱠᱟᱞᱮ ᱦᱮᱡ ᱠᱟᱱᱟ᱾ ᱚ, ᱦᱤᱨᱤ ᱞᱮᱠᱟ? ᱦᱳᱭ, ᱦᱚᱲ ᱦᱤᱨᱤ ᱞᱮᱠᱟ, ᱪᱮᱫ ᱞᱮᱠᱟ ᱢᱮᱱᱟᱜ ᱠᱚᱣᱟ ᱵᱟᱹᱱᱩᱜ ᱠᱚᱣᱟ, ᱚᱱᱟ ᱞᱮᱠᱟ ᱛᱮᱞᱮ ᱦᱮᱡ ᱠᱟᱱᱟ᱾ ᱚ, ᱟᱪᱪᱷᱟ, ᱟᱪᱪᱷᱟ᱾ ᱛᱚ, ᱱᱚᱰᱮ ᱡᱟᱦᱟᱸ ᱟᱵᱚ ᱥᱟᱱᱛᱟᱲ ᱠᱚ ᱡᱟᱦᱟᱸ ᱪᱟᱞᱟᱣᱮᱱ 19 ᱡᱟᱱᱩᱣᱟᱨᱤ 2026 ᱨᱮ ᱡᱟᱦᱟᱸ ᱜᱷᱚᱴᱚᱱᱟ ᱦᱩᱭᱱᱟ, ᱢᱟᱱᱮ ᱮᱠᱥᱤᱰᱮᱱᱴ ᱵᱟᱵᱚᱫ ᱨᱮ ᱦᱟᱸᱜ, ᱟᱫᱚ ᱱᱚᱰᱮ ᱵᱟᱰᱟᱭ ᱞᱮᱠᱟᱛᱮ ᱱᱚᱰᱮ ᱟᱵᱚ ᱥᱟᱱᱛᱟᱲ ᱛᱤᱱᱟᱹᱜ ᱟᱛᱳ ᱨᱮ ᱢᱮᱱᱟᱜ ᱠᱚᱣᱟ ᱱᱚᱣᱟ ᱠᱮᱢᱯ ᱨᱮ? ᱛᱤᱱᱟᱹᱜ ᱜᱟᱱ ᱟᱛᱳ ᱵᱟᱝ, ᱢᱤᱫ ᱟᱛᱳ ᱜᱮ᱾ ᱚᱱᱟ ᱫᱚ ᱢᱤᱫ ᱟᱛᱳ ᱜᱮ ᱥᱮ? ᱢᱤᱫ ᱟᱛᱳ ᱜᱮ᱾ ᱚᱠᱟ ᱟᱛᱳ ᱚᱱᱟ ᱫᱚ ᱦᱟᱸᱜ? ᱠᱟᱨᱤᱜᱟᱸᱣ ᱜᱮ᱾ ᱠᱟᱨᱤᱜᱟᱸᱣ ᱜᱮ᱾ ᱟᱪᱪᱷᱟ, ᱟᱪᱪᱷᱟ, ᱴᱷᱤᱠ᱾ ᱛᱚ ᱢᱤᱫᱴᱟᱝ ᱟᱛᱳ ᱨᱮᱜᱮ ᱢᱮᱱᱟᱜ ᱠᱚᱣᱟ ᱥᱮ ᱵᱟᱝ? ᱛᱚ ᱴᱳᱴᱟᱞ ᱛᱤᱱᱟᱹᱜ ᱢᱮᱱᱟᱜ ᱠᱚᱣᱟ ᱟᱛᱳ ᱨᱮ ᱦᱟᱸᱜ? ᱜᱷᱟᱨᱚᱸᱡᱽ ᱫᱚ ᱵᱟᱹᱧ ᱵᱟᱲᱟᱭᱟ, ᱢᱮᱱᱠᱷᱟᱱ ᱠᱟᱨᱤᱜᱟᱸᱣ ᱟᱛᱳ ᱨᱮᱱ ᱠᱟᱱ ᱜᱮᱭᱟ ᱠᱚ᱾ ᱠᱟᱨᱤᱜᱟᱸᱣ ᱟᱛᱳ ᱜᱮ ᱥᱮ ᱵᱟᱝ? ᱟᱞᱮ ᱦᱚᱸ ᱠᱟᱱᱟᱞᱮ ᱠᱟᱨᱤᱜᱟᱸᱣ ᱨᱮᱱ ᱜᱮ᱾ ᱚ, ᱟᱪᱪᱷᱟ, ᱟᱪᱪᱷᱟ, ᱟᱪᱪᱷᱟ᱾ ᱚ, ᱟᱪᱪᱷᱟ, ᱛᱟᱨᱯᱚᱨᱮ ᱱᱚᱰᱮ ᱪᱮᱫ ᱞᱮᱠᱟ, ᱱᱚᱰᱮ ᱨᱮᱥᱚᱱ ᱠᱚ ᱥᱮ ᱡᱟᱦᱟᱱᱟᱜ ᱚᱱᱠᱟᱱᱟᱜ ᱡᱚᱢ ᱛᱮᱭᱟᱜ ᱠᱚ ᱪᱮᱫ ᱞᱮᱠᱟ ᱱᱚᱰᱮ? ᱨᱮᱥᱚᱱ ᱫᱚ ᱢᱟᱱᱮ ᱢᱤᱫ ᱫᱚᱢ ᱦᱮᱡ ᱞᱮᱱᱟ᱾ ᱢᱤᱫ ᱫᱚᱢ? ᱦᱮᱸ, ᱪᱟᱨ ᱵᱮᱜᱽ᱾ ᱟᱪᱪᱷᱟ, ᱥᱚᱨᱠᱟᱨ ᱯᱟᱦᱴᱟ ᱠᱷᱚᱱ ᱜᱮ ᱥᱮ? ᱥᱚᱨᱠᱟᱨ ᱯᱟᱦᱴᱟ ᱠᱷᱚᱱ ᱜᱮ, ᱦᱮᱸ᱾ ᱤᱱᱟᱹ ᱠᱷᱚᱱ ᱫᱚ ᱤᱧ ᱢᱟ ᱮᱱᱛᱮ ᱵᱟᱹᱧ ᱛᱟᱦᱮᱱ ᱠᱟᱱ ᱡᱟᱹᱥᱛᱤ ᱱᱚᱰᱮ ᱴᱚᱞᱟ ᱨᱮ, ᱠᱮᱢᱯ ᱨᱮᱢᱟ᱾ ᱟᱪᱪᱷᱟ, ᱟᱪᱪᱷᱟ᱾ ᱤᱧ ᱢᱟ ᱵᱟᱥᱛᱤ ᱨᱮᱜᱮᱧ ᱛᱟᱦᱮᱱ ᱠᱟᱱ ᱛᱟᱦᱮᱱᱟ᱾ ᱦᱳᱭ, ᱦᱳᱭ᱾ ᱦᱮᱸ, ᱤᱱᱟᱹ ᱠᱟᱛᱮ ᱠᱚ ᱠᱷᱟᱹᱞᱤ ᱠᱚ ᱞᱟᱹᱭ ᱟᱹᱫᱤᱧᱟ ᱵᱚᱞᱮ ᱪᱟᱨ ᱵᱮᱜᱽ ᱦᱮᱡ ᱠᱟᱱᱟ ᱪᱟᱣᱞᱮ, ᱟᱨ ᱤᱱᱟᱹ ᱠᱟᱛᱮ ᱥᱩᱱᱩᱢ᱾ ᱟᱪᱪᱷᱟ᱾ ᱟᱨ ᱟᱹᱞᱩ᱾ ᱚᱱᱟᱜᱮ ᱵᱚᱞᱮ ᱡᱚᱢ ᱠᱟᱛᱮ ᱠᱷᱤᱪᱲᱤ ᱠᱟᱛᱮ ᱠᱚ ᱛᱟᱦᱮᱱᱟ, ᱯᱷᱳᱱ ᱠᱟᱛᱮ ᱤᱧ ᱫᱚᱧ ᱵᱟᱰᱟᱭᱟ᱾ ᱚ, ᱟᱪᱪᱷᱟ᱾ ᱦᱮᱸ᱾ ᱛᱟᱨᱯᱚᱨᱮ ᱡᱚᱠᱷᱚᱱ ᱱᱚᱣᱟ ᱠᱟᱹᱨᱤᱜᱟᱸᱣ ᱟᱛᱳ ᱨᱮ ᱛᱤᱱᱟᱹᱜ ᱠᱷᱚᱛᱤ ᱦᱩᱭᱱᱟ, ᱢᱟᱱᱮ ᱚᱲᱟᱜ ᱠᱚ ᱪᱮᱫ ᱞᱮᱠᱟ, ᱛᱤᱱᱟᱹᱜ ᱜᱟᱱ ᱠᱚ ᱡᱮᱨᱮᱫ ᱫᱟ ᱠᱚ ᱱᱚᱣᱟ ᱠᱟᱹᱴᱤᱡ? 23ᱴᱤ ᱜᱟᱱ ᱚᱲᱟᱜ ᱯᱟᱥᱮᱡ ᱠᱚ ᱡᱮᱨᱮᱫ ᱠᱟᱫᱟ᱾ ᱟᱪᱪᱷᱟ, ᱮᱠᱮᱱ ᱦᱚᱲᱟᱜ ᱜᱮ? ᱦᱮᱸ, ᱮᱠᱮᱱ ᱚᱲᱟᱜ ᱫᱚ ᱵᱟᱝ, ᱦᱩᱲᱩ ᱛᱟᱦᱮᱸ ᱞᱮᱱᱟ᱾ ᱚ, ᱟᱪᱪᱷᱟ, ᱟᱪᱪᱷᱟ᱾ ᱤᱱᱟᱹ ᱠᱟᱛᱮ ᱢᱚᱴᱚᱨ ᱠᱚ, ᱰᱚᱠᱚᱡ ᱠᱚ, ᱜᱟᱹᱰᱤ ᱠᱚ᱾ ᱟᱪᱪᱷᱟ, ᱟᱪᱪᱷᱟ᱾ ᱡᱚᱛᱚ ᱠᱚ ᱨᱟᱯᱟᱜ ᱪᱟᱵᱟᱣ ᱠᱟᱫᱟ᱾ ᱡᱚᱛᱚ? ᱦᱮᱸ᱾ ᱛᱟᱨᱯᱚᱨᱮ ᱡᱟᱦᱟᱸ ᱛᱤᱱᱟᱹᱜ ᱚᱱᱟ ᱚᱲᱟᱜ ᱛᱟᱦᱮᱸ ᱠᱟᱱᱟ, ᱠᱟᱜᱚᱡᱽ ᱯᱚᱛᱨᱚ ᱠᱚ, ᱱᱚᱣᱟ ᱠᱚ ᱪᱮᱫ ᱞᱮᱠᱟ? ᱠᱟᱜᱚᱡᱽ ᱯᱚᱛᱨᱚ ᱠᱚ ᱞᱚ ᱪᱟᱵᱟᱣ ᱠᱟᱱ ᱛᱟᱠᱚᱣᱟ᱾ ᱡᱚᱛᱚ ᱜᱮ? ᱟᱨ ᱢᱮᱱᱠᱷᱟᱱ ᱚᱠᱟᱴᱟᱜ ᱠᱚ ᱫᱟᱹᱲ ᱠᱟᱜ, ᱩᱱᱠᱩ ᱦᱚᱲ ᱢᱮᱱᱠᱷᱟᱱ ᱚᱠᱟᱴᱟᱜ ᱰᱨᱮᱥ ᱛᱟᱠᱚ, ᱤᱱᱟᱹ ᱰᱨᱮᱥ ᱜᱮᱠᱚ ᱦᱮᱡ ᱠᱟᱱᱟ᱾ ᱤᱱᱟᱹ ᱰᱨᱮᱥ ᱜᱮ? ᱦᱮᱸ, ᱢᱮᱱᱠᱷᱟᱱ ᱠᱤᱪᱨᱤᱡ ᱠᱷᱟᱹᱰᱩᱣᱟᱹᱜ ᱪᱮᱫ ᱵᱟᱹᱱᱩᱜ ᱛᱟᱠᱚᱣᱟ, ᱡᱟ ᱠᱚ ᱫᱟᱹᱲ ᱠᱟᱜ ᱤᱱᱠᱟ ᱜᱮ᱾ ᱟᱪᱪᱷᱟ, ᱟᱪᱪᱷᱟ, ᱟᱪᱪᱷᱟ᱾ ᱦᱮᱸ, ᱤᱱᱟᱹ ᱠᱟᱛᱮ ᱛᱤᱞᱢᱤᱧ ᱠᱚ ᱡᱟᱨᱣᱟ ᱠᱟᱜ ᱛᱟᱦᱮᱱᱟ, ᱛᱤᱞᱢᱤᱧ ᱠᱚ ᱞᱚ ᱠᱟᱱ ᱛᱟᱠᱚᱣᱟ᱾ ᱟᱪᱪᱷᱟ, ᱡᱚᱛᱚ ᱠᱚ ᱤᱱᱟᱹ ᱠᱟᱛᱮ ᱡᱮᱨᱮᱫ ᱫᱟ? ᱥᱩᱠᱨᱤ ᱠᱚ ᱤᱫᱤ ᱠᱟᱜ ᱠᱚᱣᱟ, ᱢᱮᱨᱚᱢ ᱠᱚ ᱠᱩᱴᱟᱹᱢ ᱜᱚᱡ ᱠᱟᱜ ᱠᱚᱣᱟ᱾ ᱤᱱᱟᱹ ᱠᱟᱛᱮ ᱥᱩᱠᱨᱤ ᱠᱚ ᱢᱟᱜ ᱦᱚᱴᱚ ᱠᱟᱜ ᱠᱚᱣᱟ᱾ ᱟᱪᱪᱷᱟ, ᱟᱪᱪᱷᱟ᱾ ᱦᱮᱸ᱾ ᱛᱚᱵᱮ ᱟᱯᱮ ᱱᱚᱰᱮ ᱱᱚᱣᱟ ᱡᱟᱦᱟᱸ ᱱᱚᱣᱟ ᱥᱠᱩᱞ ᱨᱮᱯᱮ ᱦᱮᱡ ᱠᱟᱱᱟ, ᱛᱤᱱᱟᱹᱜ ᱫᱤᱱ ᱯᱮ ᱦᱩᱭᱱᱟ? ᱚᱠᱟ ᱦᱤᱞᱳᱜ ᱯᱮ ᱦᱮᱡ ᱠᱟᱱᱟ ᱱᱚᱰᱮ ᱦᱟᱸᱜ? ᱱᱚᱰᱮ ᱚᱱᱮ ᱵᱤᱫᱤᱱ ᱦᱚᱲᱟᱜ ᱥᱚᱨᱦᱟᱭ ᱥᱟᱠᱨᱟᱛ, ᱚᱱᱟ ᱫᱚᱥᱟᱨ ᱦᱤᱞᱳᱜ᱾ ᱟᱪᱪᱷᱟ, ᱫᱚᱥᱟᱨ ᱦᱤᱞᱳᱜ, 20 ᱛᱟᱹᱨᱤᱠᱷ ᱟᱨᱠᱤ᱾ 20 ᱛᱟᱹᱨᱤᱠᱷ, ᱦᱳᱭ, 20 ᱛᱟᱹᱨᱤᱠᱷ᱾ ᱟᱪᱪᱷᱟ᱾ 20 ᱛᱟᱹᱨᱤᱠᱷ ᱱᱚᱰᱮ ᱞᱮ ᱦᱮᱡ ᱠᱟᱱᱟ᱾ ᱦᱳᱭ, ᱦᱳᱭ᱾ ᱠᱮᱢᱯ ᱛᱮ, ᱦᱮᱸ᱾ ᱛᱟᱨᱯᱚᱨᱮ ᱥᱚᱨᱠᱟᱨ ᱪᱮᱫ ᱵᱮᱵᱚᱥᱛᱷᱟ ᱟᱠᱟᱫ, ᱢᱟᱱᱮ ᱪᱟᱞᱟᱣ ᱨᱩᱣᱟᱹᱲ? ᱥᱚᱨᱠᱟᱨ ᱫᱚ ᱤᱱᱟᱹᱜᱮ ᱵᱮᱵᱚᱥᱛᱷᱟ ᱟᱠᱟᱫᱟ, ᱚᱱᱮ ᱪᱟᱨ ᱵᱮᱜᱽ ᱪᱟᱣᱞᱮ᱾ ᱟᱪᱪᱷᱟ, ᱟᱪᱪᱷᱟ᱾ ᱤᱱᱟᱹ ᱠᱟᱛᱮ ᱚᱱᱮ ᱚᱠᱟᱴᱟᱜ ᱫᱟᱹᱞ, ᱟᱹᱞᱩ᱾ ᱟᱪᱪᱷᱟ, ᱟᱪᱪᱷᱟ᱾ ᱤᱱᱟᱹᱜᱮ ᱵᱮᱵᱚᱥᱛᱷᱟ ᱫᱚ᱾ ᱟᱪᱪᱷᱟ, ᱟᱪᱪᱷᱟ᱾ ᱟᱨ ᱤᱱᱟᱹ ᱠᱷᱚᱱ ᱫᱚ ᱵᱟᱹᱱᱩᱜᱼᱟ᱾ ᱵᱟᱹᱱᱩᱜᱼᱟ ᱥᱮ ᱵᱟᱝ? ᱤᱧᱟᱹᱜ ᱵᱟᱲᱟᱭ ᱨᱮᱫᱚ ᱵᱟᱹᱧ ᱵᱟᱰᱟᱭᱟ᱾ ᱚ᱾ ᱛᱚ ᱤᱱᱟᱹᱜᱮ ᱦᱟᱸᱜ, ᱢᱟᱱᱮ ᱪᱟᱣᱞᱮ ᱠᱚ ᱨᱮᱥᱚᱱ ᱠᱚ ᱮᱢᱟᱜ ᱯᱮ ᱤᱱᱟᱹᱜᱮ ᱥᱮ ᱵᱟᱝ? ᱦᱮᱸ᱾ ᱟᱨ ᱱᱤᱛᱚᱜ ᱡᱟᱦᱟᱸ ᱞᱮᱠᱟ ᱨᱩᱣᱟᱹᱲ ᱨᱮᱱᱟᱜ ᱪᱮᱫ ᱪᱮᱫ ᱵᱮᱵᱚᱥᱛᱷᱟ ᱟᱠᱟᱫ ᱥᱚᱨᱠᱟᱨ? ᱨᱩᱣᱟᱹᱲ ᱨᱮᱱᱟᱜ ᱵᱮᱵᱚᱥᱛᱷᱟ ᱫᱚ ᱦᱚᱞᱟ ᱠᱚ ᱦᱮᱡ ᱞᱮᱱᱟ, ᱪᱮᱫ ᱞᱮᱠᱟ ᱵᱟᱝ ᱠᱚ ᱜᱟᱞᱢᱟᱨᱟᱣ ᱠᱮᱫ, ᱤᱧ ᱦᱚᱸ ᱟᱹᱛᱩ ᱥᱮᱫ ᱨᱤᱧ ᱛᱟᱦᱮᱸ ᱠᱟᱱᱟ᱾ ᱚ, ᱟᱪᱪᱷᱟ, ᱟᱪᱪᱷᱟ, ᱟᱪᱪᱷᱟ᱾ ᱟᱹᱛᱩ ᱥᱮᱫ ᱨᱮ ᱰᱟᱝᱨᱟ ᱠᱚ ᱦᱮᱱᱟᱜ ᱠᱚ ᱛᱤᱧᱟ, ᱜᱟᱹᱭ ᱠᱚ ᱜᱷᱟᱨᱚᱸᱡᱽ ᱦᱮᱱᱟᱜ ᱛᱤᱧᱟ᱾ ᱟᱫᱚ ᱚᱱᱟᱛᱮ ᱤᱧ ᱢᱟ ᱞᱟᱦᱟ ᱨᱤᱧ ᱪᱟᱞᱟᱣ ᱠᱟᱱᱟ ᱥᱮᱛᱟᱜ ᱨᱮ᱾ ᱟᱪᱪᱷᱟ, ᱟᱪᱪᱷᱟ᱾ ᱦᱟᱱᱛᱮ ᱨᱮᱜᱤᱧ ᱫᱟᱠᱟ ᱩᱛᱩᱭᱮᱫᱟ᱾ ᱚᱱᱟᱛᱮ ᱤᱧ ᱫᱚ ᱦᱟᱱᱛᱮ ᱨᱮᱜᱤᱧ ᱛᱟᱦᱮᱱ ᱠᱟᱱ ᱛᱟᱦᱮᱸ ᱛᱮ ᱱᱚᱰᱮ ᱠᱚ ᱯᱷᱳᱱ ᱫᱤᱧᱟ ᱠᱚ ᱪᱮᱫ ᱜᱟᱞᱢᱟᱨᱟᱣ, ᱤᱧ ᱦᱮᱡ ᱮᱱᱟ, ᱨᱩᱣᱟᱹᱲ ᱪᱟᱞᱟᱣ ᱮᱱᱟ᱾ ᱟᱪᱪᱷᱟ, ᱟᱪᱪᱷᱟ, ᱴᱷᱤᱠ ᱜᱮᱭᱟ᱾ ᱤᱱᱟᱹ ᱠᱟᱛᱮ ᱪᱮᱫ ᱥᱤᱫᱽᱫᱷᱟᱱᱛᱚ ᱦᱚᱸ ᱵᱟᱹᱧ ᱟᱸᱡᱚᱢ ᱫᱟᱲᱮ ᱠᱟᱣᱫᱟ᱾ ᱟᱪᱪᱷᱟ, ᱴᱷᱤᱠ ᱜᱮᱭᱟ, ᱟᱢᱟᱜ ᱧᱩᱛᱩᱢ ᱪᱮᱫ ᱠᱟᱱᱟ ᱦᱟᱸᱜ? ᱤᱧᱟᱹᱜ ᱧᱩᱛᱩᱢ ᱢᱟᱹᱪᱷᱟᱹᱭ ᱴᱩᱰᱩ᱾ ᱟᱪᱪᱷᱟ, ᱴᱷᱤᱠ ᱜᱮᱭᱟ, ᱟᱭᱢᱟ ᱥᱟᱨᱦᱟᱣ᱾ ᱦᱮᱸ᱾ ᱛᱚ ᱠᱟᱹᱴᱤᱡ ᱚᱱᱠᱟ ᱧᱮᱞ ᱦᱩᱭᱩᱜ ᱠᱟᱱᱟ, ᱟᱹᱰᱤᱜᱟᱱ ᱱᱚᱰᱮ ᱧᱮᱞ ᱫᱟᱲᱮᱭᱟᱜ ᱠᱟᱱᱟ ᱵᱚᱱ, ᱠᱟᱹᱴᱤᱡ ᱱᱚᱰᱮ ᱫᱟᱫᱟ ᱚᱞ ᱫᱟᱭ, ᱠᱟᱹᱴᱤᱡ ᱧᱮᱞ ᱦᱩᱭᱩᱜ ᱠᱟᱱᱟ᱾ ᱟᱪᱪᱷᱟ ᱫᱟᱫᱟ, ᱠᱟᱹᱴᱤᱡ ᱠᱩᱞᱤ ᱧᱚᱜ ᱠᱚᱢᱟ᱾ ᱟᱨ ᱡᱟᱦᱟᱸ ᱱᱚᱰᱮ ᱡᱟᱦᱟᱸ ᱜᱷᱚᱴᱚᱱᱟ ᱦᱩᱭᱱᱟ ᱦᱟᱸᱜ, ᱪᱟᱞᱟᱣᱮᱱ 19 ᱛᱟᱹᱨᱤᱠᱷ, ᱡᱟᱦᱟᱸ ᱫᱚ ᱚᱱᱟ ᱮᱠᱥᱤᱰᱮᱱᱴ ᱵᱟᱵᱚᱫ ᱨᱮ, ᱛᱚ ᱱᱚᱰᱮ ᱦᱟᱸᱜ ᱡᱟᱦᱟᱸ ᱱᱚᱣᱟ ᱠᱟᱹᱨᱤᱜᱟᱸᱣ ᱦᱟᱭ ᱥᱠᱩᱞ ᱨᱮ ᱯᱮ ᱦᱮᱡ ᱠᱟᱱᱟ ᱯᱮ ᱦᱟᱸᱜ, ᱡᱟᱦᱟᱸ ᱱᱚᱣᱟ ᱠᱮᱢᱯ ᱨᱮ, ᱥᱠᱩᱞ ᱨᱮ, ᱛᱚ ᱱᱚᱰᱮ ᱟᱯᱮ ᱛᱤᱱᱟᱹᱜ ᱟᱛᱳ ᱨᱮᱱ ᱢᱮᱱᱟᱜ ᱯᱮᱭᱟ ᱥᱟᱱᱛᱟᱲ ᱠᱚ ᱦᱟᱸᱜ? ᱤᱧ ᱥᱟᱹᱨᱤᱜᱮ ᱤᱧ ᱠᱟᱹᱨᱤᱜᱟᱸᱣ ᱟᱛᱳ ᱨᱮ, ᱟᱨ ᱱᱚᱣᱟ ᱚᱠᱟ ᱜᱷᱚᱴᱚᱱᱟ ᱜᱷᱚᱴᱤ ᱟᱠᱟᱱ ᱟᱞᱮ ᱠᱟᱹᱨᱤᱜᱟᱸᱣ ᱟᱛᱳ ᱨᱮ, ᱱᱚᱰᱮ ᱫᱚ ᱢᱤᱫᱴᱮᱱ ᱟᱹᱛᱩ ᱟᱹᱛᱩ ᱠᱷᱚᱱ ᱥᱮ ᱢᱟᱱᱮ ᱚᱱᱠᱟ ᱠᱚᱢᱤᱴᱤ ᱞᱮᱠᱟ ᱥᱮ ᱚᱱᱠᱟ ᱥᱚᱨᱠᱟᱨ ᱥᱮᱫ ᱠᱷᱚᱱ ᱡᱟ ᱡᱚᱵᱚᱛᱤ ᱦᱮᱞᱯ ᱦᱩᱭᱩᱜ ᱠᱟᱱ, ᱚᱱᱟ ᱞᱮᱠᱟᱛᱮ ᱢᱤᱫᱴᱮᱡ ᱤᱱᱪᱟᱨᱡᱽ ᱞᱮᱠᱟᱛᱮ ᱤᱧ ᱜᱮ ᱢᱤᱱᱟᱹᱧᱟ᱾ ᱟᱨ ᱚᱠᱟ ᱜᱷᱚᱴᱚᱱᱟ ᱥᱳᱢᱵᱟᱨ ᱧᱤᱫᱟᱹ ᱨᱮᱭᱟᱜ ᱜᱷᱚᱴᱚᱱᱟ ᱜᱷᱚᱴᱤ ᱞᱮᱱ, ᱟᱨ ᱚᱱᱟ ᱢᱚᱝᱜᱚᱞᱵᱟᱨ ᱦᱤᱞᱳᱜ ᱫᱚ ᱥᱟᱹᱨᱫᱤ ᱩᱛᱟᱹᱨ ᱠᱟᱱᱟ, ᱟᱨ ᱚᱱᱠᱟᱛᱮ ᱛᱮᱦᱮᱧ ᱱᱚᱰᱮ ᱥᱟᱹᱨᱤ ᱜᱮᱞᱮ ᱡᱚᱢᱟ ᱟᱠᱟᱱ ᱜᱮᱭᱟ᱾ ᱟᱨ ᱴᱳᱴᱟᱞ ᱦᱟᱣᱩᱥ ᱢᱮᱱᱟᱜ ᱞᱮᱭᱟ ᱚᱲᱟᱜ ᱫᱚ 104 ᱜᱷᱟᱨᱚᱸᱡᱽ ᱜᱟᱱ᱾ ᱟᱪᱪᱷᱟ᱾ ᱟᱨ ᱴᱳᱴᱟᱞ ᱚᱱᱟᱨᱮ ᱯᱷᱮᱢᱤᱞᱤ ᱯᱚᱯᱩᱞᱮᱥᱚᱱ ᱫᱚᱞᱮ ᱦᱩᱭᱩᱜ ᱠᱟᱱᱟ 487 ᱡᱚᱱ᱾ ᱟᱪᱪᱷᱟ᱾ ᱛᱚ ᱚᱠᱟ ᱦᱤᱞᱳᱜ ᱡᱟᱦᱟᱸ ᱜᱷᱚᱴᱚᱱᱟ ᱦᱩᱭᱱᱟ 19 ᱛᱟᱹᱨᱤᱠᱷ ᱧᱤᱫᱟᱹ ᱥᱮ ᱵᱟᱝ? ᱦᱮᱸ᱾ ᱚᱱᱟ ᱜᱷᱚᱴᱚᱱᱟ ᱛᱤᱱᱟᱹᱜ ᱜᱟᱱ ᱥᱚᱢᱚᱭ ᱦᱩᱭ ᱠᱟᱱᱟ ᱜᱷᱚᱴᱚᱱᱟ ᱫᱚ ᱦᱟᱸᱜ, ᱡᱟᱦᱟᱸ ᱚᱱᱟ ᱜᱟᱹᱰᱤ ᱛᱮ ᱮᱠᱥᱤᱰᱮᱱᱴ ᱦᱟᱸᱜ? ᱚᱱᱠᱟ 7:30 ᱵᱟᱡᱟ, 8 ᱵᱟᱡᱟ ᱯᱚᱨᱮ ᱚᱠᱛᱮ ᱠᱟᱱᱟ ᱚᱱᱟ ᱫᱚ᱾ ᱟᱪᱪᱷᱟ, ᱟᱪᱪᱷᱟ᱾ ᱛᱟᱨᱯᱚᱨᱮ ᱵᱟᱲᱟᱭ ᱞᱮᱠᱟᱛᱮ ᱫᱚᱥᱟᱨ ᱦᱤᱞᱳᱜ ᱟᱨᱦᱚᱸ, ᱫᱚᱥᱟᱨ ᱦᱤᱞᱳᱜ ᱢᱚᱝᱜᱚᱞᱵᱟᱨ, ᱡᱮ ᱛᱤᱱᱟᱹᱜ ᱜᱟᱱ ᱢᱟᱱᱮ ᱥᱟᱱᱛᱟᱲᱟᱜ ᱚᱲᱟᱜ ᱠᱚ ᱡᱮᱨᱮᱫ ᱠᱟᱜᱼᱟ ᱦᱟᱸᱜ? ᱛᱚ ᱫᱚᱥᱟᱨ ᱦᱤᱞᱳᱜ ᱢᱚᱝᱜᱚᱞᱵᱟᱨ ᱥᱮᱛᱟᱜ ᱚᱠᱟᱱ ᱵᱚᱰᱚ ᱵᱚᱭᱦᱟ ᱠᱚᱠᱚ ᱦᱮᱡ ᱞᱮᱱ ᱫᱷᱚᱨᱱᱟ ᱢᱮᱱᱛᱮ, ᱟᱨ ᱱᱚᱛᱮ ᱠᱚ ᱵᱚᱞᱚᱭᱮᱱᱟ, ᱧᱤᱨ ᱵᱚᱞᱚ ᱠᱟᱛᱮ ᱠᱚ ᱡᱮᱨᱮᱫ ᱠᱮᱫᱟ᱾ ᱛᱚ ᱯᱚᱪᱷᱤᱢ ᱱᱟᱠᱷᱟ, ᱚᱠᱟ ᱵᱟᱡᱟᱨ ᱯᱚᱪᱷᱤᱢ ᱱᱟᱠᱷᱟ ᱛᱮᱭᱟᱜ ᱰᱟᱦᱟᱨ ᱩᱛᱛᱚᱨ ᱱᱟᱠᱷᱟ ᱥᱟᱭᱤᱰ ᱫᱚ 29 ᱜᱷᱟᱨᱚᱸᱡᱽ ᱡᱮᱨᱮᱫ ᱦᱩᱭ ᱠᱟᱱᱟ᱾ ᱟᱪᱪᱷᱟ᱾ ᱟᱨ ᱚᱱᱠᱟ ᱵᱷᱮᱜᱟᱨ ᱠᱚ ᱛᱟᱦᱮᱸ ᱠᱟᱱᱟ, ᱩᱱᱠᱩ ᱦᱚᱸ ᱢᱤᱫᱴᱮᱡ ᱜᱮ ᱞᱤᱥᱴ ᱠᱟᱱ ᱛᱟᱦᱮᱱᱟ, ᱟᱫᱚ ᱚᱱᱟᱞᱮ ᱵᱷᱮᱜᱟᱨ ᱠᱟᱫᱟ, ᱮᱱᱨᱮᱦᱚᱸ ᱢᱟᱱᱮ 30 ᱜᱷᱟᱨᱚᱸᱡᱽ ᱠᱚ ᱦᱩᱭᱱᱟ᱾ ᱟᱨ ᱱᱤᱭᱟᱹ ᱵᱟᱡᱟᱨ ᱱᱤᱭᱟᱹ ᱱᱟᱠᱷᱟ ᱫᱚ ᱟᱞᱮ ᱦᱚᱲ ᱥᱟᱱᱛᱟᱲ ᱟᱵᱚ ᱦᱚᱲᱟᱜ ᱫᱚᱠᱟᱱ ᱛᱟᱦᱮᱸ ᱠᱟᱱᱟ, ᱤᱧᱟᱹᱜ ᱜᱮ ᱠᱷᱩᱫ ᱵᱟᱭᱤᱠ ᱜᱮᱨᱮᱡᱽ ᱛᱟᱦᱮᱸ ᱠᱟᱱ ᱛᱤᱧᱟᱹ᱾ ᱟᱨ ᱱᱚᱣᱟ ᱵᱮᱴᱟᱨᱤ ᱜᱟᱹᱰᱤᱧ ᱵᱮᱱᱟᱣ ᱵᱟᱲᱟᱭᱮᱫ ᱠᱟᱱᱟ, ᱚᱸᱰᱮ ᱜᱮ ᱵᱟᱨᱭᱟ ᱢᱤᱫᱴᱮᱡ ᱨᱩᱢ ᱨᱮᱜᱮ᱾ ᱟᱨ ᱢᱤᱫᱴᱮᱡ ᱢᱤᱫ ᱵᱚᱭᱦᱟ ᱫᱚ ᱥᱟᱭᱠᱮᱞ, ᱟᱨ ᱩᱱᱤ ᱦᱚᱸ ᱢᱟᱡᱷᱮ ᱢᱟᱡᱷᱮ ᱦᱚᱲ ᱠᱚᱣᱟᱜ ᱜᱟᱹᱰᱤ ᱦᱚᱸᱭ ᱵᱮᱱᱟᱣ ᱵᱟᱲᱟᱭᱮᱫ ᱛᱟᱦᱮᱱᱟ ᱩᱱᱤ ᱦᱚᱸ᱾ ᱟᱪᱪᱷᱟ, ᱱᱤᱛᱚᱜ ᱟᱯᱮ ᱡᱟᱦᱟᱸ ᱚᱲᱟᱜ ᱠᱚ ᱡᱮᱨᱮᱫ ᱠᱮᱫ ᱛᱟᱯᱮᱭᱟ, ᱚᱱᱟ ᱪᱮᱫ ᱪᱮᱫ ᱠᱚ ᱞᱟᱹᱭᱱᱟ ᱦᱟᱸᱜ? ᱛᱚ ᱚᱠᱟ ᱚᱲᱟᱜ ᱡᱮᱨᱮᱫ ᱵᱟᱵᱚᱫ ᱨᱮ ᱞᱟᱹᱭ ᱫᱚ ᱡᱚᱛᱚ ᱰᱚᱠᱩᱢᱮᱱᱴᱥ ᱢᱤᱫ ᱦᱚᱲ ᱦᱚᱸᱠᱚ ᱞᱟᱹᱭ ᱠᱮᱫᱟ, ᱥᱮ ᱠᱷᱚᱛᱤ ᱯᱩᱨᱚᱱ, ᱚᱠᱚᱭ ᱫᱚ ᱢᱮᱨᱚᱢ ᱥᱩᱠᱨᱤ ᱠᱚ ᱫᱟᱞ ᱜᱚᱡ ᱤᱫᱤ ᱠᱮᱫ ᱠᱚᱛᱟ ᱠᱚᱣᱟ᱾ ᱟᱪᱪᱷᱟ, ᱟᱪᱪᱷᱟ᱾ ᱟᱨ ᱚᱠᱚᱭ ᱠᱚᱨᱮ ᱩᱱ ᱦᱤᱞᱳᱜ ᱠᱷᱚᱡ ᱜᱮ ᱡᱚᱛᱚ ᱢᱟ ᱵᱟᱞᱮ ᱯᱟᱨᱚᱢ ᱫᱟᱲᱮᱭᱟᱠᱚᱣᱟ ᱛᱮ ᱜᱟᱹᱭ ᱰᱟᱝᱨᱟ ᱠᱚᱠᱚ ᱟᱫ ᱮᱢᱟᱱ, ᱚᱱᱠᱟᱱᱟᱜ ᱦᱚᱸ ᱟᱸᱡᱚᱢᱚᱜ ᱠᱟᱱᱟ ᱱᱤᱛᱚᱜ ᱫᱚ᱾ ᱟᱪᱪᱷᱟ, ᱟᱪᱪᱷᱟ᱾ ᱛᱚ ᱱᱤᱛᱚᱜ, ᱟᱪᱪᱷᱟ, ᱱᱤᱛᱚᱜ ᱟᱯᱮ ᱱᱚᱰᱮ ᱛᱤᱱ ᱫᱤᱱ ᱯᱮ ᱦᱩᱭᱱᱟ ᱱᱚᱣᱟ ᱱᱚᱰᱮ ᱠᱮᱢᱯ ᱨᱮ, ᱱᱚᱰᱮ ᱡᱟᱦᱟᱸ ᱱᱚᱣᱟ ᱥᱠᱩᱞ ᱨᱮ ᱦᱟᱸᱜ? ᱛᱮᱦᱮᱧ ᱛᱮ ᱥᱳᱢᱵᱟᱨ ᱦᱤᱞᱳᱜ ᱜᱷᱚᱴᱚᱱᱟ ᱠᱟᱱᱟ ᱟᱹᱭᱩᱵ ᱨᱮᱭᱟᱜ, ᱛᱚ ᱢᱚᱝᱜᱚᱞᱵᱟᱨ, ᱟᱪᱪᱷᱟ, ᱛᱮᱦᱮᱧ ᱨᱚᱵᱤᱵᱟᱨ, ᱛᱚᱵᱮ ᱦᱟᱯᱛᱟ ᱜᱮᱞᱮ ᱠᱩᱞᱟᱹᱜ ᱠᱟᱱᱟ ᱟᱨ ᱢᱤᱫ ᱫᱤᱱ ᱠᱷᱟᱡ ᱜᱮ᱾ ᱟᱪᱪᱷᱟ, ᱟᱪᱪᱷᱟ, ᱴᱷᱤᱠ᱾ ᱟᱨ ᱪᱮᱫ ᱞᱮᱠᱟ ᱨᱮᱥᱚᱱ ᱠᱚ, ᱡᱚᱢ ᱠᱚ ᱪᱮᱫ ᱞᱮᱠᱟ ᱱᱚᱰᱮ ᱥᱚᱨᱠᱟᱨ ᱯᱟᱦᱴᱟ ᱠᱷᱚᱱ ᱥᱮ ᱮᱢᱟᱱ ᱤᱭᱟᱹ ᱠᱷᱚᱱ ᱪᱮᱫ ᱞᱮᱠᱟ ᱡᱚᱢᱟᱜ, ᱠᱤᱪᱨᱤᱡ ᱠᱷᱟᱺᱰᱩᱣᱟᱹᱜ ᱠᱚ ᱪᱮᱫ ᱞᱮᱠᱟ, ᱛᱤᱱᱟᱹᱜ ᱫᱷᱟᱹᱵᱤᱡ ᱜᱚᱲᱚ ᱯᱮ ᱧᱟᱢ ᱠᱟᱜᱼᱟ ᱥᱮ ᱪᱮᱫ ᱞᱮᱠᱟ? ᱱᱚᱣᱟ ᱫᱚ ᱡᱮᱱᱟᱨᱮᱞ ᱞᱮᱠᱟᱛᱮ ᱢᱤᱢᱤᱫ ᱥᱚᱨᱠᱟᱨ ᱥᱮᱫ ᱠᱷᱚᱱ ᱦᱮᱡ ᱮᱱᱟ ᱛᱷᱚᱲᱟ ᱜᱟᱱ ᱠᱤᱪᱨᱤᱡ, ᱟᱨ ᱡᱚᱢ ᱞᱮᱠᱟ ᱫᱚ ᱵᱟᱝ ᱦᱮᱡ ᱠᱟᱱᱟ᱾ ᱯᱟᱨᱥᱚᱱᱟᱞ ᱞᱮᱠᱟᱛᱮ ᱩᱱᱠᱩ ᱞᱚ ᱦᱚᱲ ᱞᱟᱹᱜᱤᱫ ᱠᱚ ᱟᱹᱜᱩ ᱠᱟᱜᱼᱟ, ᱛᱚ ᱚᱱᱟᱜᱮ ᱟᱞᱮ ᱠᱚᱦᱚᱸ ᱚᱠᱚᱭ ᱵᱟᱞᱮ ᱞᱚ ᱠᱟᱱ, ᱟᱞᱮᱭᱟᱜ ᱦᱚᱸ ᱠᱷᱚᱛᱤ ᱯᱩᱨᱚᱱ ᱦᱩᱭᱩᱜ ᱠᱟᱱᱟ, ᱵᱟᱞᱮ ᱠᱟᱹᱢᱤ ᱠᱟᱹᱥᱱᱤ ᱵᱟᱞᱮ ᱩᱰᱩᱠ ᱫᱟᱲᱮᱭᱟᱜ ᱠᱟᱱᱟ᱾ ᱟᱪᱪᱷᱟ, ᱟᱪᱪᱷᱟ᱾ ᱟᱨ ᱚᱱᱠᱟᱛᱮ ᱮᱱᱛᱮᱫ ᱩᱱᱠᱩᱣᱟᱜ ᱜᱮ ᱛᱷᱚᱲᱟ ᱜᱟᱱ ᱢᱤᱫ ᱪᱩᱯᱩᱫ ᱫᱚᱦᱚ ᱠᱟᱛᱮ ᱟᱞᱮ ᱞᱮ ᱡᱚᱢ ᱦᱟᱹᱴᱤᱧ ᱡᱚᱝ ᱠᱟᱱᱟ᱾ ᱟᱪᱪᱷᱟ, ᱱᱤᱛᱚᱜ ᱥᱚᱨᱠᱟᱨ ᱪᱮᱫ ᱮ ᱵᱮᱵᱚᱥᱛᱷᱟ ᱟᱠᱟᱫ ᱱᱤᱛᱚᱜ ᱨᱩᱣᱟᱹᱲ ᱵᱟᱵᱚᱫ ᱨᱮ? ᱥᱚᱨᱠᱟᱨ ᱵᱮᱵᱚᱥᱛᱷᱟ ᱥᱚᱞᱦᱟᱭ ᱮᱢ ᱵᱟᱲᱟ ᱦᱚᱴᱚ ᱟᱠᱟᱫᱼᱟ, ᱢᱟᱱᱮ 50,000 ᱠᱟᱛᱮ ᱩᱱᱠᱩ ᱫᱚ ᱮᱰᱵᱷᱟᱱᱥ ᱮ ᱮᱢ ᱦᱟᱛᱟᱲ ᱟᱠᱚᱣᱟ, ᱚᱱᱟ ᱛᱟᱹᱢᱵᱩ ᱦᱟᱛᱟᱲ ᱞᱮᱠᱟᱛᱮ᱾ ᱟᱪᱪᱷᱟ᱾ ᱟᱨ ᱠᱚ ᱨᱩᱣᱟᱹᱲ ᱦᱟᱛᱟᱲᱚᱜᱼᱟ, ᱟᱨ ᱤᱱᱟᱹ ᱛᱟᱭᱚᱢ ᱫᱚ ᱚᱲᱟᱜ ᱦᱚᱸᱭ ᱵᱮᱱᱟᱣ ᱠᱚᱣᱟ᱾ ᱟᱨ ᱚᱱᱠᱟᱛᱮ ᱵᱚᱞᱮ ᱛᱮᱦᱮᱧᱟᱜ ᱫᱤᱱ ᱨᱚᱵᱤᱵᱟᱨ ᱫᱤᱱ ᱫᱚ ᱵᱚᱞᱮ ᱱᱚᱣᱟ ᱥᱠᱩᱞᱮ ᱠᱷᱟᱹᱞᱤ ᱦᱚᱪᱚᱭᱮᱫ ᱞᱮᱭᱟ᱾ ᱟᱪᱪᱷᱟ, ᱟᱨ ᱟᱞᱮᱭᱟᱜ ᱯᱚᱨᱟᱢᱚᱨᱥᱚ ᱥᱮ ᱢᱤᱫᱴᱮᱡ ᱥᱚᱞᱦᱟ ᱞᱮ ᱫᱚᱦᱚ ᱠᱟᱜᱼᱟ, ᱛᱚ ᱟᱞᱮ ᱫᱚ ᱵᱟᱞᱮ ᱨᱩᱣᱟᱹᱲ ᱦᱟᱛᱟᱲᱚᱜᱼᱟ ᱚᱸᱰᱮ ᱫᱚ᱾ ᱟᱪᱪᱷᱟ᱾ ᱟᱨ ᱤᱱᱟᱹ ᱛᱟᱭᱚᱢ ᱚᱱᱟ ᱦᱚᱸᱞᱮ ᱢᱮᱱ ᱠᱟᱣᱫᱮᱭᱟ ᱡᱮ 50,000 ᱴᱟᱠᱟ ᱮᱰᱵᱷᱟᱱᱥ ᱠᱟᱛᱮ ᱛᱟᱭᱚᱢ ᱛᱮ ᱵᱟᱢ ᱮᱲᱮ ᱞᱮ ᱡᱟᱛᱮ, ᱟᱨ ᱵᱟᱠᱷᱟᱡ ᱫᱚ ᱵᱟᱞᱮ ᱪᱟᱞᱟᱜᱼᱟ ᱛᱮ ᱱᱚᱰᱮ ᱠᱷᱚᱡ ᱜᱮ, ᱚᱱᱟ ᱦᱚᱸᱞᱮ ᱨᱚᱲ ᱠᱟᱫᱟ᱾ ᱟᱫᱚ ᱦᱳᱭ᱾ ᱢᱮᱱᱫᱟ ᱢᱟ ᱱᱟᱦᱟᱜ ᱮ ᱢᱮᱱ ᱠᱟᱜᱼᱟ᱾ ᱟᱫᱚ ᱚᱱᱟᱛᱮ ᱟᱞᱮ ᱦᱚᱸ ᱥᱚᱞᱦᱟ ᱞᱮ ᱫᱚᱦᱚ ᱠᱟᱜᱼᱟ, ᱚᱠᱚᱭ ᱵᱟᱲᱟᱭ ᱱᱚᱣᱟ ᱫᱚ ᱮᱲᱮ ᱜᱮ ᱦᱩᱭᱩᱜᱼᱟ ᱱᱟᱦᱟᱜ᱾ ᱟᱨ ᱚᱱᱠᱟ ᱞᱮᱠᱟᱛᱮ ᱛᱮᱦᱮᱧ ᱚᱠᱟᱴᱟᱜ ᱜᱷᱚᱴᱚᱱᱟ ᱟᱠᱚ ᱫᱚ ᱟᱱᱞᱤᱜᱮᱞ ᱠᱚ ᱠᱟᱹᱢᱤ ᱟᱠᱟᱫ ᱛᱮ ᱱᱚᱣᱟ ᱫᱚ᱾ ᱟᱨ ᱚᱱᱠᱟᱛᱮ ᱟᱞᱮ ᱫᱚ ᱱᱚᱣᱟ ᱢᱚᱱ ᱠᱮᱴᱮᱡ ᱠᱟᱛᱮ ᱜᱮᱞᱮ ᱨᱚᱲ ᱦᱚᱪᱚᱭᱮᱫᱟ ᱛᱮ ᱵᱟᱞᱮ ᱨᱩᱣᱟᱹᱲ ᱦᱟᱛᱟᱲᱚᱜᱼᱟ ᱢᱮᱱᱛᱮ, ᱱᱚᱣᱟ ᱠᱚ ᱠᱮᱴᱮᱡ ᱧᱚᱜ ᱚᱲᱟᱜ ᱵᱟᱠᱚ ᱵᱮᱱᱟᱣ ᱞᱮᱠᱷᱟᱡ ᱛᱟᱞᱮ ᱫᱚ᱾ ᱟᱪᱪᱷᱟ, ᱱᱤᱛᱚᱜ ᱥᱚᱨᱠᱟᱨ ᱯᱟᱦᱴᱟ ᱠᱷᱚᱱ ᱡᱟᱦᱟᱸ 50,000 ᱮᱢ ᱞᱟᱹᱭᱮᱫᱟ, ᱤᱭᱟᱹ ᱞᱮᱠᱟ, ᱱᱚᱣᱟ ᱨᱮ ᱟᱯᱮ ᱛᱤᱱᱟᱹᱜ ᱥᱚᱦᱚᱢᱚᱛ ᱢᱮᱱᱟᱜ ᱯᱮᱭᱟ ᱟᱯᱮ? ᱡᱮ 50,000 ᱟᱯᱮ ᱮᱢᱟ ᱯᱮ ᱠᱟᱱᱟ ᱮᱰᱵᱷᱟᱱᱥ ᱞᱮᱠᱟ ᱞᱟᱹᱭ ᱠᱮᱫᱟ ᱡᱟᱦᱟᱸ᱾ ᱮᱰᱵᱷᱟᱱᱥ ᱞᱮᱠᱟ ᱫᱚ ᱚᱱᱮ 50,000 ᱮ ᱨᱚᱲ ᱠᱟᱜᱼᱟᱭ᱾ ᱟᱪᱪᱷᱟ, ᱟᱪᱪᱷᱟ᱾ ᱚᱱᱟᱨᱮ ᱢᱤᱫᱴᱮᱡ ᱞᱤᱠᱷᱤᱛᱚᱭ ᱮᱢ ᱠᱟᱱᱟ, ᱪᱮᱠ ᱦᱚᱸ ᱩᱠᱩᱨ ᱵᱟᱭ ᱮᱢ ᱩᱛᱟᱹᱨ ᱠᱟᱱᱟ᱾ ᱟᱪᱪᱷᱟ, ᱟᱪᱪᱷᱟ᱾ ᱛᱟᱨᱯᱚᱨᱮ ᱟᱯᱮ ᱡᱚᱠᱷᱚᱱ ᱱᱚᱣᱟ ᱡᱟᱦᱟᱸ ᱠᱚ ᱟᱯᱮ ᱚᱲᱟᱜ ᱫᱩᱣᱟᱹᱨ ᱥᱟᱶᱛᱮ ᱟᱹᱰᱤᱜᱟᱱ ᱠᱟᱜᱚᱡᱽ ᱯᱚᱛᱨᱚ ᱚᱸᱰᱮ ᱞᱚᱭᱮᱱ ᱛᱟᱯᱮᱭᱟ ᱥᱮ ᱵᱟᱝ? ᱛᱚ ᱚᱱᱟ ᱦᱤᱥᱟᱹᱵ ᱛᱮ ᱥᱚᱨᱠᱟᱨ ᱟᱯᱮ ᱪᱮᱫ ᱯᱮ ᱢᱮᱛᱟᱭᱟ ᱱᱤᱛᱚᱜ? ᱚᱱᱟᱞᱮ ᱢᱮᱱ ᱠᱟᱣᱫᱮᱭᱟ, ᱛᱚ ᱱᱚᱣᱟ ᱨᱮ ᱟᱞᱮᱭᱟᱜ ᱫᱚ ᱵᱮᱵᱚᱥᱛᱷᱟ ᱪᱮᱫ ᱦᱩᱭᱩᱜᱼᱟ? ᱟᱫᱚ ᱢᱮᱱᱫᱟ, ᱤᱧ ᱵᱮᱵᱚᱥᱛᱷᱟᱭᱟ ᱛᱮᱜᱮ ᱢᱤᱱᱟᱹᱧᱟ, ᱱᱚᱣᱟ ᱨᱮᱭᱟᱜ ᱞᱤᱥᱴ ᱠᱷᱚᱛᱤ ᱯᱩᱨᱚᱱ ᱟᱞᱮ ᱵᱮᱱᱟᱣ ᱠᱟᱛᱮ ᱡᱤᱢᱟᱹ ᱟᱞᱮ ᱯᱮ, ᱚᱱᱟ ᱫᱚᱭ ᱨᱚᱲ ᱦᱚᱴᱚ ᱠᱟᱫᱟ᱾ ᱟᱪᱪᱷᱟ, ᱟᱪᱪᱷᱟ, ᱴᱷᱤᱠ, ᱴᱷᱤᱠ᱾ ᱟᱭᱢᱟ ᱥᱟᱨᱦᱟᱣ᱾ ᱛᱚ ᱟᱢᱟᱜ ᱧᱩᱛᱩᱢ ᱪᱮᱫ ᱠᱟᱱᱟ ᱦᱟᱸᱜ? ᱤᱧᱟᱹᱜ ᱧᱩᱛᱩᱢ ᱯᱟᱱᱰᱩ ᱴᱩᱰᱩ᱾ ᱯᱟᱱᱰᱩ ᱴᱩᱰᱩ᱾ ᱟᱪᱪᱷᱟ, ᱴᱷᱤᱠ ᱜᱮᱭᱟ, ᱟᱭᱢᱟ ᱥᱟᱨᱦᱟᱣ᱾ ᱛᱚ ᱠᱟᱹᱴᱤᱡ ᱱᱚᱝᱠᱟ ᱛᱮᱵᱚᱱ ᱧᱮᱞ ᱫᱟᱲᱮᱭᱟᱠᱚ ᱠᱟᱱᱟ, ᱟᱨ ᱱᱚᱣᱟ ᱠᱟᱹᱨᱤᱜᱟᱸᱣ ME ᱦᱟᱭ ᱥᱠᱩᱞ ᱨᱮ ᱡᱟᱦᱟᱸ ᱠᱟᱹᱨᱤᱜᱟᱸᱣ ᱟᱛᱳ ᱨᱮᱱ ᱡᱟᱦᱟᱸ ᱥᱟᱱᱛᱟᱲ ᱠᱚ ᱪᱟᱞᱟᱣᱮᱱ 19 ᱰᱤᱥᱮᱢᱵᱚᱨ, ᱡᱟᱱᱩᱣᱟᱨᱤ ᱡᱟᱦᱟᱸ ᱜᱷᱚᱴᱚᱱᱟ ᱦᱩᱭ ᱠᱟᱱᱟ, ᱟᱹᱰᱤᱜᱟᱱ ᱱᱚᱰᱮ ᱥᱟᱱᱛᱟᱲ ᱵᱟᱨᱭᱟ ᱥᱟᱱᱛᱟᱲ ᱠᱚ ᱦᱮᱡ ᱠᱟᱱᱟ ᱱᱚᱰᱮ ᱠᱟᱹᱨᱤᱜᱟᱸᱣ᱾ ᱛᱚ ᱧᱮᱞ ᱫᱟᱲᱮᱭᱟᱠᱚ ᱠᱟᱱᱟ ᱩᱱᱠᱩ ᱦᱚᱸ᱾ ᱛᱚ ᱱᱚᱣᱟ ᱥᱠᱩᱞ ᱨᱮᱜᱮ ᱟᱵᱚ ᱥᱟᱱᱛᱟᱲ ᱠᱟᱹᱨᱤᱜᱟᱸᱣ ᱟᱛᱳ ᱨᱮᱱ ᱥᱟᱱᱛᱟᱲ ᱠᱚ ᱱᱚᱰᱮ ᱠᱚ ᱵᱟᱥᱟᱣ ᱟᱠᱟᱱᱟ ᱠᱚ ᱪᱟᱞᱟᱣᱮᱱ ᱢᱚᱝᱜᱚᱞᱵᱟᱨ ᱠᱷᱚᱱ, ᱟᱨ ᱛᱮᱦᱮᱧ ᱱᱚᱜᱼᱚᱭ ᱨᱚᱵᱤᱵᱟᱨ,